ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱵᱟᱨᱥᱤᱧ ᱯᱮ ᱢᱟᱦᱟ ᱞᱟᱦᱟᱨᱮ ᱢᱤᱫᱴᱮᱱ ᱵᱷᱤᱰᱤᱭᱳᱧ ᱟᱲᱟᱜ ᱞᱮᱜᱼᱟ, ᱟᱵᱚ ᱫᱚ ᱨᱮᱸᱜᱮᱡ ᱱᱟᱪᱟᱨ ᱨᱮ ᱢᱮᱱᱟᱜ ᱵᱚᱱᱟ, ᱮᱱᱮᱡ ᱥᱮᱨᱮᱧ ᱵᱟᱝᱵᱚᱱ ᱵᱮᱯᱟᱨ ᱫᱟᱲᱮᱭᱟᱜ ᱠᱟᱱᱛᱮ᱾ ᱛᱚ ᱚᱱᱟ ᱨᱤᱞᱮᱴᱮᱰ ᱵᱷᱤᱰᱤᱭᱳ ᱠᱟᱱ ᱜᱮᱭᱟ, ᱢᱤᱫᱴᱮᱱ ᱢᱮᱫ ᱛᱤᱧ ᱧᱮᱞ ᱟᱱᱟ ᱵᱟᱨᱥᱤᱧ ᱯᱚᱨᱮ, ᱢᱮᱱᱫᱚ ᱦᱚᱞᱟᱱᱚᱜ ᱢᱤᱫᱴᱮᱡ ᱜᱷᱚᱴ ᱩᱴᱷᱟᱹᱣ ᱪᱟᱹᱞᱩᱜ ᱠᱟᱱ ᱛᱟᱦᱮᱸᱜᱼᱟ᱾ ᱪᱮᱫ ᱠᱷᱟᱹᱛᱤᱨ? ᱵᱟᱥᱚᱱᱛᱤ ᱵᱚᱸᱜᱟ ᱵᱟᱠᱷᱨᱟ᱾ ᱵᱟᱥᱚᱱᱛᱤ ᱯᱩᱡᱟᱹ, ᱡᱟᱦᱟᱸ ᱦᱤᱱᱫᱩ ᱫᱷᱚᱨᱚᱢ ᱨᱤᱱᱤᱡ ᱢᱤᱫᱴᱮᱡ ᱵᱚᱸᱜᱟ ᱢᱮᱱᱟᱭᱟ, ᱵᱟᱥᱚᱱᱛᱤ ᱟᱭᱳ ᱠᱚ ᱢᱮᱛᱟᱭᱟ᱾ ᱛᱚ ᱩᱱᱤ ᱵᱚᱸᱜᱟ ᱵᱟᱠᱷᱨᱟ ᱜᱷᱚᱴ ᱩᱴᱷᱟᱹᱣ ᱪᱟᱹᱞᱩ ᱞᱮᱱᱟ᱾ ᱵᱟᱵᱲᱮ ᱠᱚ ᱯᱩᱨᱟᱹ ᱠᱚ ᱞᱟᱹᱭᱤᱱ ᱟᱠᱟᱱ ᱛᱟᱦᱮᱸᱜᱼᱟ, ᱜᱷᱚᱴ ᱠᱚᱠᱚ ᱩᱴᱷᱟᱹᱣᱮᱫ ᱛᱟᱦᱮᱸᱜᱼᱟ᱾ ᱛᱚ ᱚᱱᱟ ᱛᱟᱞᱟᱨᱮ ᱛᱚ ᱢᱤᱭᱩᱡᱤᱠ ᱯᱟᱨᱴᱤ ᱠᱚ ᱦᱚᱦᱚᱣᱟᱫ ᱠᱚ ᱛᱟᱦᱮᱸᱜᱼᱟ, ᱢᱟᱱᱮ ᱮᱱᱮᱡ ᱵᱟᱠᱷᱨᱟ, ᱰᱤᱡᱮ ᱟᱛᱮᱫ ᱠᱚ ᱮᱱᱮᱡᱮᱫ ᱛᱟᱦᱮᱸᱜᱼᱟ ᱟᱠᱚᱨᱮᱱ ᱦᱚᱲ᱾ ᱟᱫᱚ ᱧᱮᱞᱮᱫ ᱛᱟᱦᱮᱸᱜ ᱤᱧ ᱚᱱᱟ ᱥᱤᱪᱩᱭᱮᱥᱚᱱ ᱡᱟᱦᱟᱸ ᱞᱮᱠᱟ, ᱧᱮᱞ ᱧᱮᱞ ᱛᱮ ᱢᱤᱫᱴᱷᱮᱡ ᱢᱮᱫ ᱟᱴᱠᱟᱣ ᱮᱱᱟ᱾ ᱚᱸᱰᱮ ᱫᱚ ᱟᱵᱚ ᱥᱟᱱᱛᱟᱲ ᱠᱚ ᱞᱟᱹᱭᱤᱱ ᱟᱠᱟᱱᱟ ᱩᱱᱠᱩᱣᱟᱜ ᱛᱟᱞᱟ ᱨᱮᱜᱮ, ᱢᱟᱱᱮ ᱫᱤᱯᱤᱞ ᱠᱟᱜᱼᱟ ᱠᱚ ᱤᱭᱟᱹ ᱠᱚ, ᱟᱵᱚ ᱠᱟᱸᱥᱟ ᱞᱚᱴᱟ ᱠᱚ ᱫᱤᱯᱤᱞ ᱠᱟᱜ ᱛᱮ, ᱟᱵᱚ ᱡᱟᱦᱟᱸ ᱞᱮᱠᱟ ᱛᱟᱢᱥᱟ ᱠᱚᱠᱚ ᱮᱱᱮᱡᱮᱜᱼᱟ ᱫᱷᱩᱞᱟᱹᱴ ᱠᱚᱨᱮ, ᱚᱱᱠᱟ ᱜᱮᱠᱚ ᱮᱱᱮᱡᱮᱫ ᱛᱟᱦᱮᱸᱜᱼᱟ, ᱴᱟᱢᱟᱠ ᱛᱩᱢᱫᱟᱜ ᱨᱩ ᱟᱛᱮᱫ᱾ ᱱᱟᱛᱮ ᱨᱮ ᱰᱤᱡᱮ ᱠᱚ ᱮᱱᱮᱡᱮᱜᱼᱟ ᱢᱟᱲᱟᱝ ᱥᱮᱫ ᱨᱮ, ᱤᱱᱟᱹ ᱯᱚᱨᱮ ᱱᱩᱠᱩ ᱟᱵᱚᱨᱮᱱ ᱥᱟᱱᱛᱟᱲ ᱠᱚ ᱢᱮᱥᱟ ᱟᱠᱟᱱᱟ, ᱚᱸᱰᱮ ᱴᱟᱢᱟᱠ ᱛᱩᱢᱫᱟᱜ ᱟᱛᱮᱫ ᱠᱚ ᱮᱱᱮᱡᱮᱜᱼᱟ᱾ ᱤᱱᱟᱹ ᱛᱟᱭᱚᱢ ᱨᱮ ᱟᱨᱦᱚᱸ ᱦᱟᱹᱰᱤ ᱩᱱᱠᱩ ᱰᱷᱚᱢᱯᱟᱜ ᱨᱩ ᱟᱛᱮᱫ ᱠᱚ ᱮᱱᱮᱡᱮᱜᱼᱟ᱾ ᱤᱱᱟᱹ ᱛᱟᱭᱚᱢ ᱨᱮ ᱩᱱᱠᱩ ᱜᱷᱚᱴ ᱩᱴᱷᱟᱹᱣ ᱵᱟᱞᱟ, ᱩᱱᱠᱩ ᱡᱮ ᱵᱟᱵᱲᱮ ᱠᱚ ᱪᱤᱞᱤ ᱠᱚ ᱟᱠᱚᱨᱮᱱ ᱦᱟᱸᱜ ᱜᱷᱚᱴ ᱠᱚ ᱫᱤᱯᱤᱞ ᱠᱟᱜᱼᱟ᱾ ᱟᱪᱪᱷᱟ, ᱪᱟᱞᱟᱜ ᱠᱟᱱᱟ ᱠᱚ, ᱴᱷᱤᱠ ᱜᱮᱭᱟ, ᱟᱹᱰᱤ ᱵᱮᱥ ᱠᱟᱛᱷᱟ᱾ ᱱᱚᱣᱟ ᱠᱟᱛᱷᱟ ᱢᱟᱧ ᱞᱟᱹᱭ ᱥᱚᱫᱚᱨ ᱞᱮᱜᱼᱟ ᱢᱟᱲᱟᱝ ᱨᱮᱦᱚᱸ, ᱡᱟᱦᱟᱸᱭ ᱠᱚ ᱡᱩᱫᱤ ᱵᱮᱯᱟᱨ ᱵᱚᱱ ᱜᱟᱱᱮᱜᱼᱟ, ᱛᱚᱵᱮ ᱫᱚ ᱦᱟᱸᱜ ᱟᱹᱰᱤ ᱵᱮᱥ ᱠᱟᱛᱷᱟ᱾ ᱵᱮᱯᱟᱨ ᱫᱚ ᱚᱠᱟ ᱞᱮᱠᱟ? ᱛᱚ ᱱᱩᱠᱩ ᱦᱟᱸᱜ ᱰᱤᱡᱮ ᱵᱟᱞᱟ ᱛᱤᱱᱟᱹᱜ ᱛᱮᱠᱚ ᱦᱮᱡ ᱠᱚᱜᱼᱟ? ᱩᱱᱠᱩ ᱱᱤᱦᱟᱹᱛᱤ 30,000, 40,000 ᱠᱚᱛᱮ ᱠᱚ ᱦᱮᱡ ᱠᱚᱜᱼᱟ, ᱥᱮ ᱚᱱᱟ ᱠᱷᱚᱡ ᱦᱚᱸ ᱵᱟᱹᱲᱛᱤ ᱵᱟᱝ ᱞᱟᱹᱭᱚᱜᱚᱜᱼᱟ᱾ ᱢᱮᱱᱠᱷᱟᱱ ᱥᱟᱱᱛᱟᱲ ᱡᱮ ᱚᱸᱰᱮ ᱦᱟᱸᱜ ᱫᱤᱯᱤᱞ ᱟᱛᱮᱫ ᱠᱚ ᱪᱟᱞᱟᱣ ᱟᱠᱟᱱ ᱫᱚ, ᱮᱱᱮᱡᱮᱫ ᱫᱚᱠᱚ, ᱩᱱᱠᱩ ᱛᱤᱱᱟᱹᱜ ᱛᱮᱠᱚ ᱦᱚᱦᱚ ᱟᱠᱟᱫ ᱠᱚᱣᱟ? ᱱᱤᱦᱟᱹᱛᱤ 3,000, 4,000, ᱦᱟᱨᱰᱞᱤ ᱦᱟᱭᱮᱥᱴ 5,000 ᱜᱟᱱ ᱠᱚ ᱮᱢᱟ ᱠᱚᱣᱟ, ᱚᱱᱟ ᱠᱷᱚᱡ ᱵᱟᱹᱲᱛᱤ ᱵᱟᱝ ᱠᱚ ᱮᱢᱟ ᱠᱚᱣᱟ᱾ ᱛᱚ ᱱᱚᱜᱼᱚ ᱱᱚᱝᱠᱟ ᱤᱧᱤᱧ ᱞᱟᱹᱭ ᱥᱚᱫᱚᱨ ᱞᱮᱜᱼᱟ ᱢᱟᱲᱟᱝ ᱵᱷᱤᱰᱤᱭᱳ ᱨᱮ, ᱪᱮᱫ ᱟᱯᱮ ᱦᱚᱸ ᱚᱱᱠᱟ ᱜᱮ ᱰᱤᱢᱟᱱᱰ ᱯᱮ, 50,000, 1 ᱞᱟᱠᱷ ᱡᱩᱫᱤ ᱯᱮ ᱪᱟᱞᱟᱜ ᱠᱟᱱᱟ, ᱦᱚᱦᱚᱣᱟᱯᱮ ᱠᱟᱱᱟ ᱠᱚ, ᱵᱮᱯᱟᱨ ᱟᱠᱟᱨ ᱛᱮ ᱧᱮᱞ ᱯᱮ, ᱮᱱᱮᱡ ᱯᱮ, ᱥᱮᱨᱮᱧ ᱯᱮ, ᱴᱷᱤᱠ ᱜᱮᱭᱟ, ᱢᱮᱱᱠᱷᱟᱱ ᱯᱩᱭᱥᱟᱹ ᱫᱚ ᱰᱤᱢᱟᱱᱰ ᱯᱮ᱾ ᱡᱮᱢᱚᱱ ᱢᱤᱫ ᱦᱚᱲ ᱯᱟᱹᱪᱷᱞᱟᱹ ᱨᱮ 2-3 ᱦᱟᱡᱟᱨ ᱦᱩᱭᱩᱜ ᱛᱟᱭ ᱢᱟ, ᱢᱤᱢᱤᱫ ᱦᱚᱲ 2-3 ᱦᱟᱡᱟᱨ ᱯᱮ ᱫᱟᱢᱚᱜ ᱢᱟ᱾ ᱚᱸᱰᱮ ᱠᱚ ᱪᱟᱞᱟᱣ ᱟᱠᱟᱱᱟ 20-25 ᱞᱳᱠ, ᱤᱧ ᱧᱮᱞ ᱠᱮᱫ ᱠᱚᱣᱟ, ᱚᱱᱠᱟ ᱜᱮ 2-3 ᱦᱟᱡᱟᱨ ᱠᱟᱛᱮᱫ ᱠᱷᱟᱱ ᱫᱚ 50,000 ᱪᱮᱛᱟᱱ ᱨᱮ ᱦᱩᱭᱩᱜ ᱠᱟᱱᱟ᱾ ᱛᱚ ᱡᱟᱦᱟᱸ ᱟᱠᱟᱱ ᱜᱮ, ᱚᱱᱟ ᱢᱟ ᱢᱤᱫᱴᱟᱝ ᱠᱟᱛᱷᱟ᱾ ᱛᱚ ᱱᱚᱣᱟ ᱛᱮᱦᱮᱧᱟᱜ ᱮᱠᱪᱩᱭᱮᱞᱤ ᱯᱚᱭᱮᱱᱴ ᱫᱚ ᱦᱩᱭᱩᱜ ᱠᱟᱱᱟ, ᱱᱚᱣᱟ ᱵᱷᱤᱰᱤᱭᱳ ᱵᱮᱱᱟᱣ ᱨᱮᱱᱟᱜ ᱢᱚᱠᱥᱚᱫ ᱫᱚ ᱦᱩᱭᱩᱜ ᱠᱟᱱᱟ, ᱟᱵᱚ ᱵᱷᱟᱨᱚᱛ ᱫᱤᱥᱚᱢ ᱛᱟᱞᱟᱨᱮ 104 ᱢᱤᱞᱤᱭᱚᱱ ᱯᱟᱠᱷᱟᱯᱟᱠᱷᱤ ᱟᱹᱫᱤᱵᱟᱹᱥᱤ ᱦᱚᱲ ᱢᱮᱱᱟᱜ ᱵᱚᱱᱟ᱾ ᱟᱹᱫᱤᱵᱟᱹᱥᱤ ᱦᱚᱲ, ᱡᱟᱦᱟᱸ ᱵᱟᱵᱚᱱ ᱞᱟᱹᱭᱮᱜᱼᱟ, "ᱟᱞᱮ ᱫᱚᱞᱮ ᱟᱹᱫᱤᱵᱟᱹᱥᱤ ᱠᱟᱱᱟ, ᱟᱞᱮ ᱫᱚᱞᱮ ᱟᱹᱫᱤᱵᱟᱹᱥᱤ ᱠᱟᱱᱟ", ᱟᱹᱫᱤᱵᱟᱹᱥᱤ ᱦᱚᱲ ᱢᱮᱱᱟᱜ ᱵᱚᱱᱟ 104 ᱢᱤᱞᱤᱭᱚᱱ ᱯᱟᱠᱷᱟᱯᱟᱠᱷᱤ᱾ ᱟᱪᱪᱷᱟ, ᱩᱱᱟᱹᱜ ᱟᱹᱫᱤᱵᱟᱹᱥᱤ ᱦᱚᱲ ᱡᱩᱫᱤ ᱢᱮᱱᱟᱜ ᱵᱚᱱᱟ, ᱛᱚᱵᱮ ᱯᱩᱭᱞᱩ ᱠᱚ ᱞᱟᱹᱭ ᱫᱚ ᱟᱹᱫᱤᱢ ᱟᱹᱫᱤᱵᱟᱹᱥᱤ ᱱᱩᱠᱩ ᱠᱚ ᱛᱟᱦᱮᱸ ᱠᱟᱱᱟ, ᱵᱤᱨ ᱨᱮᱠᱚ ᱛᱟᱦᱮᱱ ᱛᱟᱦᱮᱸᱜᱼᱟ, ᱵᱩᱨᱩ ᱫᱷᱟᱨᱮ ᱨᱮᱠᱚ ᱛᱟᱦᱮᱱ ᱛᱟᱦᱮᱸᱜᱼᱟ᱾ ᱛᱚ ᱩᱱ ᱡᱚᱠᱷᱟᱜ ᱫᱚ ᱢᱩᱱᱫᱽᱨᱤ, ᱢᱚᱥᱡᱤᱫ, ᱪᱚᱨᱪ ᱱᱚᱣᱟ ᱠᱚᱫᱚ ᱪᱮᱫ ᱦᱚᱸ ᱵᱟᱝ ᱛᱟᱦᱮᱸ ᱠᱟᱱᱟ᱾ ᱡᱩᱫᱤ ᱟᱹᱫᱤᱵᱟᱹᱥᱤ ᱦᱚᱲ ᱵᱤᱨ ᱨᱮᱠᱚ ᱛᱟᱦᱮᱱ ᱠᱟᱱ ᱛᱟᱦᱮᱸᱜᱼᱟ, ᱢᱩᱞ ᱱᱤᱵᱟᱥᱤ ᱢᱮᱱᱛᱮ ᱠᱚ ᱢᱮᱛᱟ ᱠᱚ ᱠᱟᱱᱟ, ᱛᱚᱵᱮ ᱪᱤᱞᱤ ᱪᱮᱛᱟᱱ ᱨᱮᱠᱚ ᱵᱚᱸᱜᱟᱭᱮᱫ ᱛᱟᱦᱮᱸᱜᱼᱟ? ᱫᱟᱨᱮ ᱱᱟᱹᱲᱤ ᱪᱮᱛᱟᱱ ᱨᱮ᱾ ᱱᱚᱜᱼᱚᱭ ᱡᱮ ᱥᱟᱨᱡᱚᱢ ᱫᱟᱨᱮ ᱪᱮᱛᱟᱱ ᱨᱮ ᱟᱵᱚ ᱡᱟᱦᱟᱸ ᱞᱮᱠᱟ ᱡᱟᱦᱮᱨ ᱜᱟᱲ ᱵᱚᱱ ᱵᱮᱱᱟᱣ ᱠᱟᱜᱼᱟ, ᱚᱸᱰᱮ ᱵᱚᱱ ᱵᱚᱸᱜᱟᱭᱮᱫᱼᱟ, ᱛᱚ ᱡᱷᱚᱛᱚ ᱦᱚᱲ ᱜᱮ ᱯᱨᱚᱠᱨᱤᱛᱤ ᱠᱚ ᱵᱚᱸᱜᱟᱭᱮ ᱠᱟᱱ ᱛᱟᱦᱮᱸᱜᱼᱟ᱾ ᱯᱨᱚᱠᱨᱤᱛᱤ ᱪᱮᱛᱟᱱ ᱨᱮᱜᱮ ᱠᱚ ᱰᱤᱯᱮᱱᱰᱮᱫ ᱛᱟᱦᱮᱸᱜᱼᱟ, ᱱᱩᱭ ᱜᱮ ᱵᱚᱸᱜᱟ ᱵᱩᱨᱩ ᱛᱤᱧ, ᱥᱮᱨᱢᱟ ᱢᱟᱱᱮ ᱪᱟᱸᱫᱚ ᱠᱚ ᱧᱮᱞᱮ ᱠᱟᱱ ᱛᱟᱦᱮᱸᱜᱼᱟ, ᱱᱩᱭ ᱦᱚᱸ ᱵᱚᱸᱜᱟ, ᱡᱷᱚᱛᱚᱱᱟᱜ ᱜᱮ ᱵᱚᱸᱜᱟ, ᱫᱟᱨᱮ ᱱᱟᱹᱲᱤ ᱦᱚᱸ ᱵᱚᱸᱜᱟ ᱜᱮ, ᱥᱮᱨᱢᱟ ᱦᱚᱸ ᱵᱚᱸᱜᱟ ᱜᱮ, ᱫᱷᱟᱹᱨᱛᱤ ᱦᱚᱸ ᱵᱚᱸᱜᱟ ᱜᱮ, ᱡᱷᱚᱛᱚᱱᱟᱜ ᱜᱮ ᱵᱚᱸᱜᱟ ᱢᱮᱱᱛᱮ ᱠᱚ ᱵᱷᱟᱹᱵᱤᱭᱮ ᱠᱟᱱ ᱛᱟᱦᱮᱸᱜᱼᱟ᱾ ᱯᱨᱚᱠᱨᱤᱛᱤ ᱪᱮᱛᱟᱱ ᱨᱮᱠᱚ ᱵᱚᱸᱜᱟ ᱵᱩᱨᱩᱭᱮᱫ ᱛᱟᱦᱮᱸᱜᱼᱟ᱾ 104 ᱢᱤᱞᱤᱭᱚᱱ ᱟᱹᱫᱤᱵᱟᱹᱥᱤ ᱦᱚᱲ ᱢᱮᱱᱟᱜ ᱵᱚᱱᱟ ᱵᱷᱟᱨᱚᱛ ᱫᱤᱥᱚᱢ ᱛᱟᱞᱟᱨᱮ᱾ ᱟᱪᱪᱷᱟ, ᱩᱱᱠᱩ ᱵᱷᱤᱛᱤᱨ ᱠᱷᱚᱡ 6.5 ᱢᱤᱞᱤᱭᱚᱱ ᱜᱟᱱ ᱫᱚ ᱦᱮᱱᱟᱜ ᱵᱚᱱᱟ ᱥᱟᱱᱛᱟᱲ ᱦᱚᱲ, ᱠᱷᱟᱹᱞᱤ ᱥᱟᱱᱛᱟᱲ᱾ ᱩᱰᱤᱥᱟ ᱨᱮ, ᱳᱭᱮᱥᱴ ᱵᱮᱝᱜᱚᱞ ᱨᱮ, ᱡᱷᱟᱲᱠᱷᱚᱸᱰ ᱨᱮ, ᱟᱥᱟᱢ ᱨᱮ, ᱮᱱᱮ ᱤᱱᱠᱟᱹ ᱯᱟᱠᱷᱟᱯᱟᱠᱷᱤ ᱨᱮ ᱛᱤᱱᱟᱹᱜ ᱜᱟᱱ ᱛᱟᱨ ᱦᱟᱸᱜ ᱵᱤᱦᱟᱨ ᱠᱚᱨᱮ ᱢᱮᱥᱟᱢᱤᱥᱤ ᱠᱟᱛᱮ ᱡᱟᱣ 6.5 ᱢᱤᱞᱤᱭᱚᱱ ᱜᱟᱱ ᱵᱚᱱ ᱦᱩᱭᱩᱜᱼᱟ ᱥᱟᱱᱛᱟᱲ ᱦᱚᱲ᱾ 6.5 ᱢᱤᱞᱤᱭᱚᱱ ᱵᱷᱤᱛᱤᱨ ᱠᱷᱚᱡ ᱦᱚᱸ ᱠᱤᱪᱷᱩ ᱜᱟᱱ ᱫᱚ ᱱᱤᱛᱚᱜ ᱦᱟᱸᱜ ᱠᱷᱨᱤᱥᱴᱤᱭᱟᱱ ᱥᱮᱱ ᱠᱚ ᱪᱟᱞᱟᱣ ᱟᱠᱟᱱᱟ, ᱠᱤᱪᱷᱩ ᱢᱩᱥᱚᱞᱢᱟᱱ ᱥᱮᱱ, ᱦᱟᱱᱛᱮ ᱱᱟᱛᱮ ᱪᱟᱵᱟ ᱟᱠᱟᱱᱟ ᱠᱚ᱾ ᱚᱸᱰᱮ ᱠᱷᱚᱱᱤᱧ ᱵᱷᱟᱹᱵᱤᱭᱮᱫᱼᱟ 5 ᱢᱤᱞᱤᱭᱚᱱ ᱜᱟᱱ ᱠᱚ ᱥᱟᱨᱮᱡ ᱟᱠᱟᱱᱟ ᱥᱟᱨᱱᱟ ᱫᱷᱚᱨᱚᱢ ᱵᱟᱞᱟ ᱫᱚ, 5 ᱢᱤᱞᱤᱭᱚᱱ ᱜᱟᱱ ᱠᱚ ᱦᱩᱭᱩᱜᱼᱟ᱾ ᱛᱚ ᱩᱱᱠᱩ 5 ᱢᱤᱞᱤᱭᱚᱱ ᱜᱟᱱ ᱦᱚᱲ ᱜᱮ ᱱᱤᱛᱚᱜ ᱫᱚ ᱡᱟᱦᱮᱨ ᱜᱟᱲ ᱨᱮᱫᱚ ᱠᱚ ᱵᱚᱸᱜᱟᱭᱟ, ᱥᱩᱫᱷᱩ 5 ᱢᱤᱞᱤᱭᱚᱱ᱾ ᱟᱹᱫᱤᱵᱟᱹᱥᱤ ᱦᱚᱲ ᱡᱚᱠᱷᱚᱱ ᱵᱚᱱ ᱞᱟᱹᱭᱮᱜᱼᱟ, ᱟᱞᱮ ᱟᱹᱫᱤᱵᱟᱹᱥᱤ ᱫᱚ ᱯᱨᱚᱠᱨᱤᱛᱤ ᱞᱮ ᱵᱚᱸᱜᱟᱭᱮᱜᱼᱟ, ᱛᱤᱱᱟᱹᱜ ᱟᱞᱮ ᱵᱷᱟᱨᱚᱛ ᱫᱤᱥᱚᱢ ᱛᱟᱞᱟᱨᱮ ᱱᱩᱱᱟᱹᱜ ᱟᱞᱮ, ᱛᱤᱱᱟᱹᱜ? 104 ᱢᱤᱞᱤᱭᱚᱱ ᱯᱟᱠᱷᱟᱯᱟᱠᱷᱤ᱾ ᱢᱮᱱᱠᱷᱟᱱ ᱯᱨᱚᱠᱨᱤᱛᱤ ᱛᱤᱱᱟᱹᱜ ᱦᱚᱲ ᱠᱚ ᱵᱚᱸᱜᱟᱭᱮᱜᱼᱟ? ᱥᱩᱫᱷᱩ 5 ᱢᱤᱞᱤᱭᱚᱱ ᱜᱟᱱ ᱜᱮ᱾ ᱩᱱᱠᱩ ᱦᱚᱸ ᱠᱷᱟᱹᱞᱤ ᱥᱟᱱᱛᱟᱲ ᱦᱚᱲ ᱜᱮ ᱡᱟᱦᱮᱨ ᱜᱟᱲ ᱵᱮᱱᱟᱣ ᱠᱟᱛᱮ ᱡᱟᱦᱟᱸᱭ ᱵᱚᱱ ᱵᱚᱸᱜᱟᱭᱮᱜᱼᱟ, ᱱᱩᱠᱩ ᱜᱮ ᱦᱩᱭᱩᱜ ᱠᱟᱱᱟ ᱠᱚ ᱯᱨᱚᱠᱨᱤᱛᱚ ᱟᱹᱫᱤᱵᱟᱹᱥᱤ᱾ ᱟᱨ ᱱᱩᱠᱩ ᱥᱟᱱᱛᱟᱲ ᱜᱮ ᱯᱨᱚᱠᱨᱤᱛᱤ ᱠᱚ ᱵᱚᱸᱜᱟᱭᱮᱜᱼᱟ, ᱟᱨ ᱡᱟᱦᱮᱨ ᱜᱟᱲ ᱠᱚ ᱚᱱᱮ ᱦᱟᱸᱜ ᱵᱟᱧᱪᱟᱣ ᱫᱚᱦᱚ ᱠᱟᱛᱮᱫ, ᱟᱨ ᱩᱱᱠᱩ ᱜᱮ ᱥᱟᱨᱱᱟ ᱫᱷᱚᱨᱚᱢ ᱵᱟᱠᱷᱨᱟ ᱠᱚ ᱞᱟᱹᱲᱦᱟᱹᱭᱮᱜᱼᱟ᱾ 5 ᱢᱤᱞᱤᱭᱚᱱ ᱦᱚᱲ, ᱠᱷᱩᱵ ᱫᱟᱭᱟ᱾ ᱪᱮᱫᱟᱜ ᱤᱧ ᱞᱟᱹᱭᱮᱜᱼᱟ, ᱱᱩᱠᱩ ᱵᱟᱫᱮ ᱱᱩᱠᱩ ᱡᱮ 104 ᱢᱤᱞᱤᱭᱚᱱ ᱡᱟᱦᱟᱸᱭ ᱡᱮᱵᱚᱱ ᱞᱟᱹᱭᱮᱫ ᱫᱚ, ᱢᱟᱱᱮ ᱟᱹᱫᱤᱵᱟᱹᱥᱤ ᱦᱚᱲ ᱵᱷᱟᱨᱚᱛ ᱫᱤᱥᱚᱢ ᱛᱟᱞᱟᱨᱮ ᱢᱮᱱᱟᱜ ᱵᱚᱱᱟ, ᱪᱤᱞᱤ ᱦᱚᱸ ᱪᱤᱞᱤ ᱦᱚᱸ ᱯᱨᱚᱠᱨᱤᱛᱤ ᱵᱟᱠᱚ ᱵᱚᱸᱜᱟᱭᱮᱜᱼᱟ᱾ ᱡᱩᱫᱤ ᱦᱚᱸᱠᱚ ᱵᱚᱸᱜᱟᱭᱮᱜᱼᱟ, ᱯᱨᱚᱠᱨᱤᱛᱤ ᱦᱚᱸ ᱱᱚᱰᱮ ᱠᱚ ᱡᱚᱦᱟᱨ ᱦᱚᱴᱚᱣᱟᱜ ᱠᱟᱱᱟ, ᱤᱱᱟᱹ ᱯᱚᱨᱮ ᱦᱟᱸᱰᱮ ᱦᱟᱹᱱᱠᱩ ᱫᱷᱚᱨᱚᱢ ᱥᱟᱞᱟᱜ ᱦᱚᱸᱠᱚ ᱢᱮᱥᱟᱜ ᱠᱟᱱᱟ᱾ ᱦᱟᱹᱱᱠᱩ ᱫᱷᱚᱨᱚᱢ ᱥᱟᱞᱟᱜ ᱦᱚᱸᱠᱚ ᱢᱮᱥᱟᱜ ᱠᱟᱱᱟ, ᱪᱟᱞᱟᱣ ᱠᱟᱛᱮᱫ ᱫᱤᱠᱩ ᱵᱚᱸᱜᱟ ᱨᱮᱦᱚᱸ ᱠᱚ ᱢᱮᱥᱟᱜ ᱠᱟᱱᱟ᱾ ᱯᱩᱨᱟᱹ ᱢᱮᱫ ᱛᱤᱧ ᱧᱮᱞᱮᱜᱼᱟ, ᱟᱯᱮ ᱦᱚᱸᱯᱮ ᱧᱮᱞᱮᱫ ᱜᱮᱭᱟ᱾ ᱢᱟᱨᱠ ᱛᱟᱵᱚᱱ ᱯᱮ, ᱡᱟᱦᱟᱸ ᱛᱤᱱᱟᱹᱜ ᱜᱮ ST ᱦᱮᱱᱟᱜ ᱠᱚᱣᱟ, ᱥᱤᱰᱩᱞ ᱴᱨᱟᱭᱤᱵᱽ, ᱡᱟᱦᱟᱸ ᱛᱤᱱᱟᱹᱜ ᱜᱮ ᱟᱹᱰᱤ ᱜᱟᱱ ᱢᱮᱱᱟᱜ ᱵᱚᱱᱟ, ᱟᱹᱰᱤ ᱨᱚᱠᱚᱢ ᱠᱚ ᱢᱮᱱᱟᱜ ᱵᱚᱱᱟ, ᱩᱱᱠᱩ ᱫᱚ ᱡᱟᱦᱮᱨ ᱠᱚᱫᱚ ᱵᱟᱠᱚ ᱵᱚᱸᱜᱟᱭᱟ, ᱩᱱᱠᱩ ᱫᱚ ᱢᱩᱱᱫᱽᱨᱤ ᱨᱮᱜᱮ ᱠᱚ ᱵᱚᱸᱜᱟᱭᱟ᱾ ᱵᱷᱟᱹᱜᱤ ᱴᱷᱤᱠ ᱧᱮᱞ ᱠᱚ ᱛᱟᱵᱚᱱ ᱯᱮ, ᱡᱟᱦᱟᱸ ᱛᱤᱱᱟᱹᱜ ᱜᱮ ᱵᱷᱟᱨᱚᱛ ᱫᱤᱥᱚᱢ ᱛᱟᱞᱟᱨᱮ ST ᱢᱮᱱᱟᱜ ᱵᱚᱱᱟ, ᱠᱷᱟᱹᱞᱤ ᱥᱟᱱᱛᱟᱲ ᱠᱤᱪᱷᱩ ᱜᱟᱱ ᱵᱟᱫ ᱠᱟᱛᱮ, ᱡᱟᱦᱟᱸ ᱞᱮᱠᱟᱧ ᱞᱟᱹᱭ ᱠᱮᱜᱼᱟ, 5 ᱢᱤᱞᱤᱭᱚᱱ ᱵᱟᱫ ᱠᱟᱛᱮ, ᱟᱨ ᱵᱟᱫ ᱵᱟᱹᱠᱤ ST ᱫᱚ ᱱᱚᱜᱼᱚᱭ ᱡᱮ 104 ᱢᱤᱞᱤᱭᱚᱱ ᱡᱟᱦᱟᱸᱧ ᱞᱟᱹᱭᱮᱜᱼᱟ, 4 ᱢᱤᱞᱤᱭᱚᱱ ᱜᱟᱱ ᱵᱟᱫ ᱠᱚᱯᱮ, ᱟᱨ 100 ᱢᱤᱞᱤᱭᱚᱱ ᱜᱟᱱ ᱟᱹᱫᱤᱵᱟᱹᱥᱤ ᱦᱚᱲ ᱫᱚ ᱢᱩᱱᱫᱽᱨᱤ ᱨᱮᱠᱚ ᱵᱚᱸᱜᱟᱭᱮᱜᱼᱟ, ᱪᱚᱨᱪ ᱨᱮᱠᱚ ᱵᱚᱸᱜᱟᱭᱮᱜᱼᱟ, ᱢᱚᱥᱡᱤᱫ ᱨᱮᱠᱚ ᱵᱚᱸᱜᱟᱭᱮᱜᱼᱟ, ᱱᱚᱝᱠᱟ ᱢᱮᱥᱟᱢᱤᱥᱤ ᱵᱚᱸᱜᱟ ᱠᱚ ᱪᱷᱩᱴᱟᱹᱣ ᱟᱠᱟᱱᱟ᱾ ᱢᱮᱱᱠᱷᱟᱱ ᱯᱨᱚᱠᱨᱤᱛᱤ ᱫᱚ ᱥᱩᱫᱷᱩ ᱟᱵᱚ ᱥᱟᱱᱛᱟᱲ ᱥᱩᱢᱩᱝ ᱱᱩᱠᱩ 4 ᱢᱤᱞᱤᱭᱚᱱ ᱜᱟᱱ ᱜᱮᱠᱚ ᱵᱚᱸᱜᱟᱭᱟ᱾ ᱤᱧ ᱢᱟ ᱡᱟᱦᱟᱸ ᱵᱚᱸᱜᱟ ᱨᱮᱜᱮᱧ ᱧᱮᱞᱮᱫ ᱠᱚ, ᱢᱮᱥᱟ ᱜᱤᱧ ᱧᱮᱞᱮᱫ, ᱡᱟᱦᱟᱸ ᱵᱚᱸᱜᱟ ᱨᱮᱜᱮ᱾ ᱱᱚᱜᱼᱚᱭ ᱠᱤᱪᱷᱩ ᱫᱤᱱ ᱞᱟᱦᱟᱨᱮ ᱡᱟᱦᱟᱸ ᱞᱮᱠᱟ ᱥᱤᱵᱨᱟᱛᱨᱤ ᱵᱚᱸᱜᱟ ᱪᱟᱹᱞᱩᱭᱮᱱᱟ, ᱟᱪᱪᱷᱟ, ᱚᱸᱰᱮ ᱦᱚᱸ ᱟᱵᱚᱨᱮᱱ ᱟᱹᱰᱤ ᱜᱟᱱ ᱠᱚ ᱢᱮᱥᱟᱭᱮᱱᱟ᱾ ᱤᱱᱟᱹ ᱯᱚᱨᱮ ᱱᱚᱜᱼᱚᱭ ᱡᱮ ᱵᱟᱨᱩᱬᱤ ᱥᱱᱟᱱᱚ ᱪᱟᱹᱞᱩᱭᱮᱱᱟ, ᱵᱟᱨᱩᱬᱤ ᱥᱱᱟᱱᱚ ᱦᱚᱸ, ᱚᱱᱟ ᱦᱚᱸ ᱟᱵᱚᱣᱟᱜ ᱢᱟ ᱦᱟᱸᱜ ᱵᱟᱝ ᱠᱟᱱᱟ᱾ ᱵᱟᱹᱨᱱᱤ ᱵᱚᱸᱜᱟ, ᱟᱵᱚ ᱵᱚᱱ ᱞᱟᱹᱭ ᱠᱮᱜᱼᱟ ᱵᱟᱹᱨᱱᱤ ᱛᱩᱯᱩᱱ, ᱚᱸᱰᱮ ᱦᱚᱸ ᱩᱱᱠᱩ ᱧᱮᱞᱛᱮ ᱫᱚᱨᱭᱟ ᱠᱚᱨᱮ ᱵᱚᱱ ᱩᱱᱩᱢᱮᱱᱟ, ᱡᱚᱛᱚ ᱦᱚᱲ ᱠᱚ ᱩᱱᱩᱢᱮᱱᱟ, ᱫᱚᱨᱭᱟ ᱨᱮᱠᱚ ᱛᱩᱯᱩᱭᱮᱱᱟ, ᱵᱚᱸᱜᱟ ᱠᱮᱜᱼᱟ ᱠᱚ, ᱚᱱᱟ ᱫᱚ ᱦᱟᱸᱜ ᱵᱟᱹᱨᱱᱤ ᱥᱱᱟᱱᱚ, ᱚᱱᱟ ᱦᱚᱸ ᱪᱷᱟᱹᱛᱤᱠᱟᱜ ᱜᱮ᱾ ᱟᱪᱪᱷᱟ, ᱤᱱᱟᱹ ᱯᱚᱨᱮ ᱱᱚᱜᱼᱚᱭ ᱦᱟᱸᱜ ᱦᱩᱞᱤ ᱢᱮᱞᱟ, ᱤᱱᱟᱹ ᱛᱟᱞᱟᱨᱮ ᱦᱟᱸᱜ ᱦᱩᱞᱤ ᱢᱮᱞᱟ ᱪᱟᱞᱟᱣᱮᱱᱟ, ᱚᱱᱟ ᱦᱚᱸ ᱪᱷᱟᱹᱛᱤᱠᱟᱜ ᱜᱮ, ᱚᱱᱟ ᱦᱚᱸᱵᱚᱱ ᱦᱩᱞᱤᱭᱮᱱᱟ, ᱥᱚᱠᱛᱚ ᱵᱷᱤᱰᱤᱭᱳ ᱠᱚᱵᱚᱱ ᱟᱲᱟᱜ ᱠᱮᱜᱼᱟ, ᱜᱚᱴᱟ ᱦᱚᱸᱵᱚᱱ ᱦᱩᱞᱤᱭᱮᱱᱟ᱾ ᱟᱪᱪᱷᱟ, ᱤᱱᱟᱹ ᱯᱚᱨᱮ ᱱᱤᱛᱚᱜ ᱥᱮᱴᱮᱨᱚᱜ ᱠᱟᱱᱟ ᱵᱟᱥᱚᱱᱛᱤ ᱵᱚᱸᱜᱟ, ᱱᱤᱛᱚᱜ ᱠᱚ ᱵᱚᱸᱜᱟ ᱵᱩᱨᱩᱭᱮᱜᱼᱟ, ᱚᱱᱮ ᱦᱚᱞᱟᱧ ᱧᱮᱞᱟᱱ ᱞᱮᱠᱟ, ᱡᱚᱛᱚ ᱦᱚᱲ ᱠᱟᱪᱟ ᱥᱟᱹᱲᱤ ᱠᱟᱪᱟ ᱫᱷᱩᱛᱤ ᱟᱛᱮᱫ ᱠᱚ ᱮᱱᱮᱡ ᱡᱚᱝᱟᱜ ᱠᱟᱱᱟ ᱯᱩᱨᱟᱹ ᱜᱷᱚᱴ ᱩᱴᱷᱟᱹᱣ᱾ ᱟᱪᱪᱷᱟ, ᱚᱱᱟ ᱦᱚᱸ ᱩᱱᱠᱩᱣᱟᱜ ᱜᱮ᱾ ᱚᱠᱟ ᱫᱚ ᱟᱵᱚᱣᱟᱜ? ᱟᱵᱚᱣᱟᱜ ᱢᱟ, ᱟᱵᱚᱣᱟᱜ ᱡᱚᱠᱷᱟᱜ ᱢᱟ ᱚᱠᱚᱭ ᱦᱚᱸ ᱵᱟᱹᱱᱩᱜ ᱠᱚ, ᱮᱴᱟᱜ ᱡᱚᱠᱷᱟᱜ ᱢᱟ ᱡᱚᱛᱚ ᱦᱚᱲ ᱢᱮᱥᱟ ᱜᱮᱵᱚᱱ ᱧᱮᱞᱮᱫ ᱠᱚ᱾ ᱟᱵᱚᱣᱟᱜ ᱫᱚ ᱚᱱᱮ ᱥᱚᱦᱨᱟᱭ, ᱵᱟᱦᱟ ᱵᱚᱸᱜᱟ, ᱢᱟᱜ ᱢᱚᱬᱮ, ᱱᱚᱜᱼᱚᱭ ᱱᱚᱣᱟ ᱠᱚ ᱛᱤᱱᱟᱹᱜ ᱦᱮᱱᱟᱜ ᱫᱚ, ᱥᱟᱠᱨᱟᱛ ᱠᱚ, ᱱᱚᱜᱼᱚᱭ ᱱᱚᱣᱟ ᱠᱚᱫᱚ ᱟᱵᱚᱣᱟᱜ᱾ ᱠᱤᱱᱛᱩ ᱤᱱᱟᱹ ᱠᱚ ᱵᱟᱫᱮ ᱫᱚ ᱟᱵᱚᱣᱟᱜ ᱫᱚ ᱵᱟᱝ ᱠᱟᱱᱟ᱾ ᱢᱮᱱᱠᱷᱟᱱ ᱡᱚᱛᱚ ᱦᱚᱲ ᱚᱱᱟ ᱠᱚᱨᱮ ᱢᱟᱛᱟᱣ ᱟᱛᱮᱫ ᱦᱮᱱᱟᱜ ᱵᱚᱱᱟ, ᱢᱮᱥᱟ ᱟᱛᱮᱫ ᱦᱮᱱᱟᱜ ᱵᱚᱱᱟ᱾ ᱛᱚᱵᱮ ᱫᱚ ᱱᱩᱠᱩ ᱦᱚᱲ ᱡᱟᱦᱟᱸ ᱛᱤᱱᱟᱹᱜ ᱡᱮ ᱵᱚᱱ ᱢᱮᱥᱟ ᱟᱠᱟᱱᱟ, ᱩᱱᱠᱩ ᱪᱤᱠᱟᱹ ᱛᱮᱵᱚᱱ ᱩᱰᱩᱠᱚᱜᱼᱟ? ᱩᱰᱩᱠ ᱟᱹᱰᱤ ᱢᱩᱥᱠᱤᱞ ᱜᱮᱭᱟ᱾ ᱢᱟᱭᱤᱱᱰ ᱨᱮ ᱯᱩᱨᱟᱹ ᱣᱟᱥ ᱟᱠᱟᱱ ᱛᱟᱠᱚᱣᱟ, ᱩᱱᱠᱩᱣᱟᱜ ᱢᱟᱭᱤᱱᱰ ᱥᱮᱴ ᱟᱠᱟᱱᱟ, ᱯᱩᱨᱟᱹ ᱥᱮᱴ ᱟᱠᱟᱱᱟ᱾ ᱱᱩᱭ ᱫᱚ ᱟᱞᱮᱭᱤᱡ ᱠᱟᱱᱟᱭ, ᱱᱟᱹᱭ ᱫᱚ ᱟᱞᱮᱭᱤᱡ ᱠᱟᱱᱟᱭ, ᱱᱟᱹᱭ ᱫᱚ ᱟᱞᱮᱭᱤᱡ ᱠᱟᱱᱟᱭ, ᱯᱩᱨᱟᱹ ᱥᱮᱴ ᱟᱠᱟᱱᱟ᱾ ᱤᱧ ᱢᱟᱭᱤᱱᱰ ᱤᱧ ᱤᱭᱟᱹ ᱠᱮᱜᱼᱟ, ᱢᱟᱱᱮᱧ ᱧᱮᱞ ᱠᱮᱫ ᱛᱟᱠᱚᱣᱟ, ᱠᱟᱹᱴᱤᱡ ᱨᱤᱥᱟᱨᱪ ᱵᱟᱲᱟ ᱠᱟᱛᱮᱫ, ᱠᱩᱞᱤ ᱵᱟᱲᱟ ᱠᱮᱫ ᱠᱚᱣᱟᱹᱧ ᱟᱹᱰᱤ ᱜᱟᱱ ᱦᱚᱲ, ᱟᱵᱚ ᱥᱟᱱᱛᱟᱲ ᱦᱚᱲ, ᱩᱱᱠᱩ ᱱᱚᱝᱠᱟ ᱥᱮᱴ ᱟᱠᱟᱱᱟ ᱢᱟᱭᱤᱱᱰ ᱨᱮ, ᱵᱩᱡᱷᱟᱹᱣ ᱢᱩᱥᱠᱤᱞ ᱜᱮᱭᱟ᱾ ᱵᱩᱡᱷᱟᱹᱣ ᱢᱤᱫᱴᱟᱝ ᱠᱚ ᱵᱩᱡᱷᱟᱹᱣ ᱠᱟᱜᱼᱟ, ᱚᱱᱟ ᱢᱤᱫ ᱥᱮᱱ ᱛᱤᱧ ᱞᱟᱹᱭᱟ, ᱚᱱᱟ ᱦᱚᱸ ᱴᱷᱤᱠ ᱜᱮᱭᱟ᱾ ᱢᱤᱫᱴᱟᱝ ᱠᱚ ᱵᱩᱡᱷᱟᱹᱣ ᱠᱟᱜᱼᱟ ᱪᱮᱫ, ᱡᱮ ᱫᱩᱱᱤᱭᱟᱹ ᱨᱮᱫᱚ ᱢᱟᱱᱮ ᱵᱷᱚᱜᱚᱵᱟᱱ ᱫᱚᱭ ᱢᱤᱫᱴᱟᱝ ᱜᱮᱭᱟ᱾ ᱟᱪᱪᱷᱟ, ᱡᱩᱫᱤ ᱵᱷᱚᱜᱚᱵᱟᱱᱮ ᱢᱤᱫᱴᱟᱹᱝ ᱜᱮᱭᱟᱭ, ᱚᱠᱚᱭ ᱠᱟᱱᱟᱭ ᱛᱚᱵᱮ ᱢᱟᱨᱟᱝ ᱵᱚᱸᱜᱟ? ᱟᱵᱚ ᱥᱟᱱᱛᱟᱲ ᱦᱚᱲ ᱫᱚ ᱦᱟᱸᱜ ᱵᱚᱱ ᱞᱟᱹᱭᱮᱜᱼᱟ ᱢᱟᱨᱟᱝ ᱵᱩᱨᱩ᱾ ᱛᱚᱵᱮ ᱫᱚ ᱦᱟᱸᱜ ᱫᱩᱱᱤᱭᱟᱹ ᱨᱮᱫᱚ ᱵᱚᱸᱜᱟ ᱫᱚ ᱦᱟᱸᱜ ᱢᱟᱨᱟᱝ ᱵᱩᱨᱩ ᱠᱟᱱ ᱜᱮᱭᱟᱭ᱾ ᱩᱱᱤ ᱜᱮ ᱦᱟᱸᱜ ᱡᱷᱚᱛᱚᱭᱤᱡ ᱵᱚᱸᱜᱟ ᱠᱟᱱᱟᱭ᱾ ᱢᱟᱱᱮ ᱫᱩᱱᱤᱭᱟᱹ ᱨᱮ ᱩᱱᱤ ᱜᱮ ᱦᱟᱸᱜ ᱢᱤᱫᱴᱟᱝ ᱥᱟᱹᱨᱤ ᱵᱚᱸᱜᱟ, ᱚᱱᱠᱟ ᱵᱚᱱ ᱞᱟᱹᱭᱮᱜᱼᱟ᱾ ᱵᱟᱝᱟ, ᱚᱱᱮ ᱡᱮ ᱟᱵᱚ ᱥᱟᱱᱛᱟᱲ ᱦᱚᱲ ᱠᱤᱪᱷᱩ ᱜᱟᱱᱟᱜ ᱢᱟᱭᱤᱱᱰ ᱨᱮ ᱥᱮᱴ ᱠᱟᱱᱟ, ᱫᱩᱱᱤᱭᱟᱹ ᱨᱮ ᱡᱷᱚᱛᱚ ᱠᱷᱚᱡ ᱢᱟᱨᱟᱝ ᱵᱚᱸᱜᱟ ᱫᱚ ᱱᱩᱠᱩ ᱡᱮ ᱦᱤᱱᱫᱩ, ᱟᱵᱚ ᱢᱟ ᱵᱷᱟᱨᱚᱛ ᱢᱟ ᱦᱤᱱᱫᱩ ᱨᱟᱥᱴᱨᱚ ᱠᱟᱱᱟ, ᱦᱤᱱᱫᱩ ᱫᱷᱚᱨᱚᱢ ᱨᱤᱱᱤᱡ ᱵᱚᱸᱜᱟ ᱚᱠᱚᱭ, ᱩᱱᱤ ᱠᱚ ᱫᱚᱥᱮ ᱠᱟᱱᱟ᱾ ᱫᱩᱱᱤᱭᱟᱹ ᱨᱤᱱᱤᱡ ᱢᱟᱨᱟᱝ ᱵᱚᱸᱜᱟ ᱫᱚ ᱩᱱᱤ ᱠᱟᱱᱟ, ᱥᱟᱱᱛᱟᱲ ᱦᱚᱲ ᱦᱚᱸᱠᱚ ᱞᱟᱹᱭ᱾ ᱛᱚ ᱱᱚᱜᱼᱚ ᱱᱚᱝᱠᱟ ᱩᱱᱠᱩᱣᱟᱜ ᱢᱟᱭᱤᱱᱰ ᱠᱷᱚᱡ ᱚᱱᱟ ᱟᱢ ᱪᱤᱠᱟᱹᱛᱮᱢ ᱩᱰᱩᱠ ᱫᱟᱲᱮᱭᱟᱜᱼᱟ? ᱩᱰᱩᱠ ᱢᱩᱥᱠᱤᱞ ᱜᱮᱭᱟ᱾ ᱛᱚ ᱚᱱᱟᱜᱤᱧ ᱞᱟᱹᱭᱮᱜᱼᱟ, ᱟᱵᱚ ᱡᱟᱦᱟᱸ ᱞᱮᱠᱟ 104 ᱢᱤᱞᱤᱭᱚᱱ ᱦᱮᱱᱟᱜ ᱠᱚᱣᱟ ᱵᱷᱟᱨᱚᱛ ᱫᱤᱥᱚᱢ ᱛᱟᱞᱟᱨᱮ, ST ᱦᱚᱲ, ᱥᱤᱰᱩᱞ ᱴᱨᱟᱭᱤᱵᱽ ᱟᱨ ᱵᱟᱝ ᱟᱹᱫᱤᱵᱟᱹᱥᱤ ᱦᱚᱲ, ᱚᱱᱟ ᱵᱷᱤᱛᱤᱨ ᱠᱷᱚᱡ 6.5 ᱢᱤᱞᱤᱭᱚᱱ ᱠᱚ ᱦᱩᱭᱩᱜ ᱠᱟᱱᱟ ᱥᱟᱱᱛᱟᱲ᱾ ᱚᱱᱟ ᱵᱷᱤᱛᱤᱨ ᱠᱷᱚᱡ ᱦᱚᱸ ᱚᱱᱮ ᱫᱷᱚᱨᱚᱢ ᱦᱟᱱᱛᱮ ᱱᱟᱛᱮ ᱠᱟᱛᱮᱫ ᱦᱟᱸᱜ 4 ᱢᱤᱞᱤᱭᱚᱱ ᱜᱟᱱ ᱠᱚ ᱵᱟᱹᱲᱛᱤ ᱟᱠᱟᱱᱟ ᱥᱟᱱᱛᱟᱲ ᱢᱮᱱᱟᱜ ᱠᱚᱣᱟ, ᱩᱱᱠᱩ ᱜᱮ ᱯᱨᱚᱠᱨᱤᱛᱤ ᱠᱚ ᱵᱚᱸᱜᱟᱭᱮᱜᱼᱟ᱾ ᱟᱨ ᱵᱟᱫ ᱵᱟᱹᱠᱤ ᱫᱚ ᱚᱱᱮ ᱡᱮ ᱮᱴᱟᱜ ᱡᱮ ST ᱦᱮᱱᱟᱜ ᱠᱚᱫᱚ, ᱮᱴᱟᱜ ST, ᱟᱹᱰᱤᱜᱟᱱ ST ᱢᱟ ᱢᱮᱱᱟᱜ ᱵᱚᱱᱟ ᱦᱟᱸᱜ, ᱮᱴᱟᱜ ST ᱡᱟᱦᱟᱸᱭ ᱟᱹᱫᱤᱵᱟᱹᱥᱤ ᱦᱚᱲ ᱢᱮᱱᱟᱜ ᱠᱚᱣᱟ, ᱩᱱᱠᱩ ᱫᱚ ᱵᱟᱯᱞᱟ ᱡᱚᱠᱷᱟᱜ ᱦᱚᱸ ᱵᱮᱫᱤ ᱠᱚᱨᱮ ᱠᱚ ᱵᱟᱯᱞᱟᱜ ᱠᱟᱱᱟ᱾ ᱠᱩᱲᱤ ᱜᱤᱫᱽᱨᱟᱹ ᱠᱚ ᱡᱟᱶᱟᱭᱮᱫ ᱠᱚᱣᱟ, ᱵᱮᱫᱤ ᱨᱮᱠᱚ ᱵᱟᱯᱞᱟᱜ ᱠᱟᱱᱟ, ᱱᱚᱜᱼᱚᱭ ᱡᱮ ᱢᱩᱱᱫᱽᱨᱤ ᱨᱮᱠᱚ ᱵᱟᱯᱞᱟᱜ ᱠᱟᱱᱟ, ᱤᱛᱩᱫ ᱥᱤᱸᱫᱩᱨ ᱦᱩᱭᱩᱜ ᱠᱟᱱᱟ᱾ ᱟᱫᱚ ᱦᱟᱹᱱᱠᱩᱣᱟᱜ ᱫᱷᱚᱨᱚᱢ ᱥᱮᱱ ᱛᱮᱜᱮ ᱠᱚ ᱪᱟᱞᱟᱜ ᱠᱟᱱᱟ, ᱦᱟᱹᱱᱠᱩᱣᱟᱜ ᱫᱷᱚᱨᱚᱢ ᱞᱮᱠᱟ ᱛᱮᱜᱮ᱾ ᱟᱨ ᱡᱟᱦᱟᱸᱭ ᱫᱷᱚᱨᱚᱢ ᱠᱚᱠᱚ ᱵᱚᱫᱚᱞ ᱠᱟᱜᱼᱟ, ᱩᱱᱠᱩ ᱢᱟ ᱪᱚᱨᱪ ᱨᱮᱠᱚ ᱵᱟᱯᱞᱟᱜ ᱠᱟᱱᱟ, ᱦᱟᱹᱱᱠᱩᱣᱟᱜ ᱫᱷᱚᱨᱚᱢ ᱞᱮᱠᱟ ᱛᱮᱜᱮ᱾ ᱪᱮᱫ ᱦᱚᱸ ᱮᱴᱠᱮᱴᱚᱬᱮ ᱫᱚ ᱵᱟᱹᱱᱩᱜ ᱠᱟᱜᱼᱟ᱾ ᱛᱚ ᱱᱚᱜᱼᱚᱭ ᱱᱚᱝᱠᱟ, ᱛᱚ ᱡᱷᱚᱛᱚ ᱦᱚᱲ ᱮᱴᱟᱜ ᱮᱴᱟᱜ ᱰᱟᱦᱟᱨ ᱨᱮᱠᱚ ᱪᱟᱞᱟᱜ ᱠᱟᱱᱟ, ᱮᱴᱟᱜ ᱮᱴᱟᱜ ᱰᱟᱦᱟᱨ ᱠᱚ ᱵᱟᱪᱷᱟᱣ ᱦᱩᱭ ᱠᱟᱣᱱᱟ᱾ ᱛᱚ ᱠᱷᱟᱹᱞᱤ ᱟᱹᱰᱤ ᱠᱚᱢ ᱦᱚᱲ ᱜᱮ ᱠᱷᱟᱹᱞᱤ ᱟᱵᱚ ᱚᱱᱟ ᱥᱟᱨᱱᱟ ᱫᱷᱚᱨᱚᱢ ᱟᱨ ᱵᱟᱝ ᱚᱱᱟ ᱡᱟᱦᱮᱨ ᱜᱟᱲ ᱨᱮᱵᱚᱱ ᱵᱚᱸᱜᱟᱭᱮᱜᱼᱟ, ᱚᱱᱟ ᱥᱟᱨᱡᱚᱢ ᱫᱟᱨᱮ ᱵᱩᱴᱟᱹ ᱨᱮ, ᱚᱱᱮ ᱚᱱᱟ ᱵᱚᱱ ᱵᱟᱧᱪᱟᱣ ᱫᱚᱦᱚ ᱠᱟᱜᱼᱟ᱾ ᱟᱨ ᱜᱚᱴᱟ ᱵᱚᱱ ᱟᱵᱚ ᱜᱮᱵᱚᱱ ᱞᱟᱹᱲᱦᱟᱹᱭᱮᱜᱼᱟ ᱡᱮ ᱟᱞᱮ ᱫᱚ ᱱᱚᱣᱟ ᱰᱤᱢᱟᱱᱰ ᱛᱟᱞᱮ, ᱱᱚᱣᱟ ᱰᱤᱢᱟᱱᱰ, ᱱᱚᱣᱟ ᱯᱩᱨᱟᱹᱣ ᱛᱟᱞᱮ ᱯᱮ᱾ ᱢᱟᱱᱮ ᱱᱟᱹᱜᱼᱟᱹ ᱱᱟᱹᱠᱩ ᱦᱚᱲ ᱫᱚ ᱚᱠᱚᱭ ᱦᱚᱸ ᱟᱵᱚ ᱥᱟᱞᱟᱜ ᱫᱚ ᱵᱟᱹᱱᱩᱜ ᱠᱚᱣᱟ᱾ ᱡᱩᱫᱤ ᱠᱚ ᱛᱟᱦᱮᱸ ᱠᱚᱜᱼᱟ, ᱩᱱᱠᱩ ᱦᱚᱸ ᱱᱚᱣᱟ ᱥᱩᱢᱩᱝ ᱜᱮᱠᱚ ᱵᱚᱸᱜᱟ ᱠᱮᱭᱟ, ᱮᱴᱟᱜᱟᱜ ᱫᱚ ᱵᱟᱠᱚ ᱵᱚᱸᱜᱟ ᱠᱮᱭᱟ᱾ ᱩᱱᱠᱩ ᱢᱟ ᱮᱴᱟᱜᱟᱜ ᱦᱚᱸᱠᱚ ᱵᱚᱸᱜᱟᱭᱮᱜᱼᱟ᱾ ᱟᱹᱰᱤ ᱜᱟᱱᱤᱧ ᱧᱮᱞ ᱠᱮᱫ ᱠᱚᱣᱟ᱾ ᱚᱠᱚᱭᱟᱜ ᱧᱩᱛᱩᱢᱮᱢ ᱞᱟᱹᱭᱟ? ᱧᱩᱛᱩᱢ ᱞᱟᱹᱭ ᱵᱟᱝ ᱜᱟᱱᱚᱜ ᱠᱟᱱᱟ᱾ ᱛᱤᱱᱟᱹᱜ ᱦᱚᱲᱟᱜ ᱧᱩᱛᱩᱢᱮᱢ ᱞᱟᱹᱭᱟ? ᱟᱹᱰᱤ ᱰᱷᱮᱨ ᱟᱹᱛᱩ ᱴᱚᱞᱟ ᱨᱮᱠᱚ ᱯᱮᱨᱮᱡ ᱠᱟᱱᱟ᱾ ᱛᱚ ᱚᱱᱟᱜᱮ, ᱟᱫᱚ ᱪᱮᱫ ᱤᱧ ᱞᱟᱹᱭᱟ? ᱟᱫᱚ ᱥᱟᱱᱛᱟᱲ ᱦᱚᱲ ᱢᱟ ᱱᱤᱨᱤᱦᱚ ᱦᱚᱲ, ᱟᱹᱰᱤ ᱥᱚᱪᱚᱴ ᱜᱮᱭᱟ ᱠᱚ᱾ ᱚᱱᱟ ᱠᱷᱟᱹᱛᱤᱨ ᱩᱱᱠᱩ ᱡᱟᱦᱟᱸ ᱢᱤᱫ ᱫᱷᱟᱣ ᱠᱚ ᱰᱤᱥᱟᱭᱤᱰ ᱠᱟᱜᱼᱟ, ᱮᱸᱰᱮ ᱠᱷᱚᱡ ᱵᱟᱠᱚ ᱥᱟᱦᱟᱜᱼᱟ᱾ ᱚᱱᱟ ᱠᱷᱟᱹᱛᱤᱨ ᱡᱟᱦᱟᱸ ᱛᱤᱱᱟᱹᱜ ᱜᱮ ᱞᱟᱹᱲᱦᱟᱹᱭ ᱠᱚ ᱦᱩᱭᱩᱜ ᱠᱟᱱᱟ, ᱢᱟᱱᱮ ᱟᱹᱫᱤᱵᱟᱹᱥᱤ ᱪᱮᱛᱟᱱ ᱨᱮ ᱥᱟᱱᱛᱟᱲ ᱦᱚᱲ ᱜᱮᱠᱚ ᱞᱟᱹᱲᱦᱟᱹᱭᱮᱜᱼᱟ᱾ ᱟᱹᱫᱤᱵᱟᱹᱥᱤᱭᱟᱜ ᱱᱟᱦᱟᱪᱟᱨ ᱪᱮᱛᱟᱱ ᱨᱮ ᱠᱤ ᱟᱹᱫᱤᱵᱟᱹᱥᱤᱭᱟᱜ ᱦᱚᱠ ᱪᱮᱛᱟᱱ ᱨᱮ, ᱟᱹᱫᱤᱵᱟᱹᱥᱤᱭᱟᱜ ᱡᱟᱦᱟᱱᱟᱜ ᱰᱤᱢᱟᱱᱰ ᱡᱟᱦᱟᱸ ᱠᱚ ᱧᱟᱢ ᱥᱟᱱᱟᱭᱮᱫ ᱠᱚᱣᱟ, ᱟᱞᱮᱭᱟᱜ ᱚᱞᱪᱤᱠᱤ ᱥᱟᱯᱳᱨᱴ ᱯᱮ, ᱟᱞᱮᱭᱟᱜ ᱱᱚᱣᱟ ᱱᱚᱝᱠᱟᱭ ᱯᱮ, ᱟᱞᱮ ᱪᱤᱠᱟᱹᱛᱮ ᱵᱮᱥ ᱨᱮᱞᱮ ᱛᱟᱦᱮᱱᱟ, ᱟᱞᱮᱭᱟᱜ ᱡᱟᱦᱮᱨ ᱜᱟᱲ ᱥᱟᱯᱳᱨᱴ ᱯᱮ, ᱟᱞᱮᱭᱟᱜ ᱫᱷᱚᱨᱚᱢ ᱠᱳᱰ ᱮᱢᱟ ᱞᱮᱯᱮ᱾ ᱟᱹᱫᱤᱵᱟᱹᱥᱤ ᱦᱚᱲ ᱵᱷᱤᱛᱤᱨ ᱠᱷᱚᱡ ᱥᱟᱱᱛᱟᱲ ᱦᱚᱲ ᱚᱱᱮ 4 ᱢᱤᱞᱤᱭᱚᱱ ᱥᱮ 5 ᱢᱤᱞᱤᱭᱚᱱ ᱦᱚᱲ ᱜᱮᱵᱚᱱ ᱯᱨᱚᱴᱮᱥᱴᱮᱜᱼᱟ᱾ ᱤᱱᱟᱹ ᱵᱟᱫᱮ ᱡᱟᱦᱟᱸ ᱛᱤᱱᱟᱹᱜ ᱟᱹᱫᱤᱵᱟᱹᱥᱤ ᱦᱚᱲ ᱢᱮᱱᱟᱜ, ᱩᱱᱠᱩ ᱫᱚ ᱵᱟᱠᱚ ᱯᱨᱚᱴᱮᱥᱴᱮᱜᱼᱟ᱾ ᱱᱟ ᱠᱚ ᱢᱟᱛᱨᱚ ᱡᱩᱫᱤ ᱦᱚᱸ ᱨᱟᱞᱤ ᱦᱤᱞᱳᱜ ᱠᱚ ᱢᱮᱥᱟᱜ ᱠᱟᱱᱟ, ᱤᱱᱟᱹ ᱯᱚᱨᱮ ᱫᱚ ᱩᱱᱠᱩ ᱫᱚ ᱦᱟᱸᱰᱮ ᱪᱟᱞᱟᱣ ᱠᱟᱛᱮᱫ ᱢᱩᱱᱫᱽᱨᱤ ᱠᱚᱨᱮ ᱜᱮᱠᱚ ᱵᱚᱸᱜᱟ ᱵᱟᱲᱟᱭᱮᱜᱼᱟ᱾ ᱱᱚᱜᱼᱚ ᱱᱚᱝᱠᱟ ᱠᱚ ᱢᱮᱥᱟᱜ ᱠᱟᱱ ᱜᱮᱭᱟ᱾ ᱟᱨ ᱟᱠᱚ ᱵᱟᱯᱞᱟ ᱵᱷᱟᱸᱰᱟᱱ ᱡᱚᱠᱷᱟᱜ ᱦᱚᱸ ᱫᱤᱠᱩ ᱥᱴᱟᱭᱤᱞ ᱛᱮᱜᱮ ᱠᱚ ᱵᱟᱯᱞᱟᱜ ᱠᱟᱱᱟ, ᱵᱷᱟᱸᱰᱟᱱᱚᱜ ᱠᱟᱱᱟ ᱠᱚ᱾ ᱢᱮᱫ ᱛᱤᱧ ᱧᱮᱞ ᱡᱚᱝᱟᱜ ᱠᱟᱱᱟ, ᱟᱹᱰᱤ ᱫᱤᱱ ᱠᱷᱚᱱᱤᱧ ᱧᱮᱞᱮᱫ᱾ ᱛᱮᱦᱮᱧᱚᱜ ᱤᱧ ᱞᱟᱹᱭ ᱥᱚᱫᱚᱨ ᱠᱮᱜᱼᱟ ᱱᱚᱣᱟ ᱵᱷᱤᱰᱤᱭᱳ ᱨᱮ, ᱢᱮᱱᱠᱷᱟᱱ ᱟᱹᱰᱤ ᱫᱤᱱ ᱠᱷᱚᱱᱤᱧ ᱧᱮᱞᱮᱫ᱾ ᱟᱫᱚ ᱱᱚᱣᱟ ᱨᱮᱱᱟᱜ ᱯᱚᱨᱤᱬᱟᱢ ᱪᱮᱫ ᱦᱩᱭᱩᱜᱼᱟ, ᱚᱱᱟ ᱢᱟ ᱦᱟᱸᱜ ᱵᱟᱹᱧ ᱵᱟᱲᱟᱭᱟ᱾ ᱟᱫᱚ ᱠᱚᱢᱮᱱᱴ ᱠᱟᱛᱮᱫ ᱚᱱᱟᱜᱮ ᱟᱯᱮ ᱪᱮᱛᱟᱱ ᱨᱤᱧ ᱵᱟᱹᱜᱤᱭᱟᱜ ᱠᱟᱱᱟ, ᱠᱚᱢᱮᱱᱴ ᱠᱟᱛᱮᱫ ᱵᱟᱲᱟᱭ ᱦᱚᱪᱚᱧ ᱛᱟᱵᱚᱱ ᱯᱮ, ᱱᱚᱣᱟ ᱨᱮᱱᱟᱜ ᱯᱚᱨᱤᱬᱟᱢ ᱪᱮᱫ ᱦᱩᱭᱩᱜᱼᱟ᱾ ᱥᱟᱹᱨᱤᱜᱮ ᱟᱵᱚ ᱱᱤᱱᱟᱹᱜ ᱦᱚᱲ ᱛᱮᱜᱮ ᱢᱟᱱᱮ ᱵᱚᱱ ᱫᱟᱲᱮᱜᱼᱟ, ᱱᱚᱜᱼᱚᱭ ᱡᱟᱦᱟᱸ ᱛᱤᱱᱟᱹᱜ ᱵᱚᱱ ᱞᱟᱹᱲᱦᱟᱹᱭᱮᱜᱼᱟ, ᱫᱟᱲᱮᱜᱼᱟ ᱵᱚᱱ, ᱥᱮ ᱟᱨᱦᱚᱸ ᱦᱚᱲ ᱠᱚ ᱫᱚᱨᱠᱟᱨᱚᱜ ᱛᱟᱵᱚᱱᱟ? ᱥᱮ ᱱᱩᱠᱩ ᱡᱟᱦᱟᱸᱭ ᱠᱚ ᱦᱚᱲ ᱮᱴᱟᱜ ᱥᱮᱫ ᱠᱚ ᱪᱟᱞᱟᱣ ᱠᱟᱱᱟ, ᱩᱱᱠᱩ ᱦᱚᱸ ᱟᱵᱚ ᱥᱟᱞᱟᱜ ᱥᱟᱹᱢᱤᱞ ᱫᱚᱨᱠᱟᱨ, ᱥᱮ ᱩᱱᱠᱩ ᱫᱚ ᱚᱱᱛᱮ ᱨᱮᱜᱮ ᱮᱴᱟᱜ ᱠᱚᱨᱮ ᱚᱠᱟ ᱠᱚᱨᱮ ᱠᱚ ᱢᱮᱥᱟ ᱨᱮᱰᱮᱫ ᱟᱠᱟᱱᱟ, ᱤᱱᱠᱟᱹ ᱨᱮᱜᱮ ᱠᱚ ᱨᱮᱰᱮᱫ ᱦᱚᱪᱚᱱᱚᱜ, ᱟᱞᱚ ᱠᱚ ᱦᱤᱡᱩᱜ ᱢᱟ᱾ ᱱᱤᱦᱟᱹᱛᱤ ᱱᱚᱣᱟ ᱥᱟᱱᱟᱢ ᱞᱮᱠᱟᱱᱟᱜ ᱠᱟᱛᱷᱟ ᱨᱮᱱᱟᱜ ᱢᱟᱱᱮ ᱵᱤᱪᱟᱹᱨ ᱵᱟᱲᱟ ᱠᱟᱛᱮᱫ ᱦᱟᱸᱜ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾